ᱟᱨ ᱱᱤᱛᱚᱜ ᱦᱚᱸ ᱱᱚᱜᱼᱚ ᱱᱚᱝᱠᱟ ᱜᱷᱟᱹᱭᱟᱹᱞ ᱜᱷᱟᱹᱯᱩᱞᱮᱢ ᱩᱭᱩ ᱟᱠᱟᱱ ᱫᱚ, ᱱᱩᱭ ᱧᱮᱞᱮ ᱠᱟᱱᱟ ᱯᱮ, ᱱᱩᱭ ᱵᱮᱥ ᱞᱮᱠᱟ ᱨᱟᱵᱟᱝᱮᱜᱼᱟ ᱛᱟᱵᱚ ᱱᱩᱭ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱟᱞᱮ ᱥᱮᱫ ᱨᱮ ᱥᱟᱠᱨᱟᱛ ᱞᱮ ᱥᱮᱴᱮᱨ ᱦᱩᱭ ᱠᱟᱜᱼᱟ, ᱠᱩᱢᱵᱟᱹ ᱠᱚ ᱵᱮᱱᱟᱣ ᱠᱟᱜᱼᱟ, ᱚᱱᱠᱟ ᱞᱩᱜᱽᱲᱤ ᱞᱮ ᱛᱟᱥᱮ ᱠᱟᱜᱼᱟ᱾ ᱠᱷᱟᱱᱛᱟᱧ ᱦᱚᱵᱚᱨ ᱟᱠᱟᱜᱼᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱛᱮᱦᱮᱧ ᱫᱚ ᱱᱟᱦᱟᱜ, ᱛᱮᱦᱮᱧ ᱪᱮᱫ ᱵᱟᱨ ᱠᱟᱱᱟ? ᱤᱧ ᱫᱚ ᱱᱚᱝᱠᱟ ᱛᱟᱵᱚ ᱫᱤᱱ ᱜᱮ, ᱫᱤᱱ ᱦᱤᱞᱳᱜ ᱜᱮ ᱫᱤᱱ ᱜᱤᱧ ᱦᱤᱲᱤᱧᱟ᱾ ᱚᱱᱛᱮ ᱨᱮ ᱛᱟᱵᱚ ᱵᱟᱹᱦᱩ ᱫᱟᱠᱟ ᱱᱟᱦᱟᱜ ᱞᱩ ᱚᱰᱚᱠ ᱠᱟᱜᱼᱟ, ᱚᱸᱰᱮ ᱱᱟᱦᱟᱜ ᱤᱧ ᱡᱚᱢᱟ᱾ ᱟᱨ ᱱᱚᱜᱼᱚᱭ ᱱᱟᱦᱟᱜ ᱞᱩᱜᱽᱲᱤ ᱵᱚᱱ ᱧᱮᱞᱮᱜᱼᱟ, ᱱᱚᱜᱼᱚ ᱱᱟ ᱞᱩᱜᱽᱲᱤ ᱱᱟᱦᱟᱜ ᱠᱚ ᱥᱟᱯᱷᱟ ᱟᱹᱜᱩᱭᱟᱠᱚ᱾ ᱟᱨ ᱱᱤᱛᱚᱜ ᱱᱟᱦᱟᱜ ᱱᱚᱰᱮ ᱱᱟᱦᱟᱜ ᱫᱟᱠᱟ ᱱᱟᱦᱟᱜ ᱤᱧ ᱡᱚᱢ ᱞᱟᱹᱜᱤᱫ ᱛᱟᱵᱚ᱾ ᱟᱨ ᱱᱚᱛᱮ ᱨᱮ ᱱᱚᱜᱼᱚᱭ ᱵᱤᱴᱤ ᱚᱞᱚᱜ ᱠᱟᱱᱟᱭ᱾ ᱟᱨ ᱱᱚᱛᱮ ᱨᱮ ᱵᱟᱹᱵᱩ ᱵᱞᱚᱜᱚᱨ ᱠᱚᱲᱟ ᱥᱟᱜᱚᱨ ᱥᱚᱨᱮᱱ ᱱᱩᱭ ᱱᱟᱦᱟᱜ ᱥᱠᱩᱞ ᱱᱟᱦᱟᱜ ᱪᱟᱞᱟᱜᱼᱟ᱾ ᱥᱠᱩᱞᱮᱢ ᱪᱟᱞᱟᱜᱼᱟ? ᱚᱱᱛᱮ ᱨᱮ ᱚᱱᱮ ᱥᱟᱭᱠᱮᱞ ᱠᱚᱭ ᱛᱤᱸᱜᱩ ᱟᱠᱟᱫᱼᱟ᱾ ᱚᱱᱮ ᱛᱟᱵᱚ ᱥᱟᱭᱠᱮᱞ, ᱯᱩᱨᱟᱹ ᱥᱟᱭᱠᱮᱞ ᱱᱟᱦᱟᱜ ᱪᱟᱞᱟᱜᱼᱟ᱾ ᱟᱨ ᱤᱧ ᱫᱚ ᱛᱟᱵᱚ ᱠᱟᱹᱢᱤ ᱱᱟᱦᱟᱜ ᱤᱧ ᱪᱟᱞᱟᱜᱼᱟ᱾ ᱟᱨ ᱵᱟᱫ ᱵᱟᱹᱠᱤ ᱫᱚ ᱱᱟᱦᱟᱜ ᱵᱟᱹᱦᱩ ᱛᱟᱵᱚ ᱵᱮᱱᱟᱣᱟ ᱱᱟᱦᱟᱜ ᱵᱞᱚᱜ᱾ ᱟᱨ ᱚᱠᱚᱭ ᱛᱟᱵᱚ ᱠᱚᱢᱮᱱᱴ ᱨᱮᱦᱚᱸ ᱵᱟᱯᱮ ᱚᱞ ᱞᱮᱜᱼᱟ ᱛᱟᱵᱚ, ᱯᱩᱨᱟᱹ ᱢᱤᱫᱴᱟᱝ ᱫᱤᱱ ᱨᱮ ᱯᱩᱨᱟᱹ ᱚᱠᱟ ᱦᱤᱞᱳᱜ ᱡᱮᱨᱮᱲ ᱯᱚᱛᱟᱜ ᱠᱟᱱ ᱛᱟᱦᱮᱸᱫ, ᱤᱱᱟᱹ ᱦᱤᱞᱳᱜ ᱯᱩᱨᱟᱹ ᱴᱳᱴᱟᱞ ᱟᱡ ᱜᱮ ᱵᱞᱚᱜ ᱮ ᱵᱮᱱᱟᱣ ᱠᱟᱜᱼᱟ᱾ ᱟᱫᱚ ᱚᱱᱟ ᱵᱞᱚᱜ ᱪᱮᱫ ᱞᱮᱠᱟ ᱱᱟᱦᱟᱜ ᱵᱚ ᱠᱩᱥᱤᱭᱟᱜᱼᱟ ᱪᱮ ᱵᱟᱝ, ᱚᱠᱚᱭ ᱛᱟᱵᱚ ᱠᱚᱢᱮᱱᱴ ᱨᱮ ᱵᱟᱯᱮ ᱚᱞ ᱞᱮᱜᱼᱟ᱾ ᱟᱪᱪᱷᱟ, ᱴᱷᱤᱠ ᱜᱮᱭᱟ ᱛᱟᱵᱚ᱾ ᱟᱨ ᱱᱤᱛᱚᱜ ᱫᱟᱠᱟ ᱱᱟᱦᱟᱜ ᱤᱧ ᱡᱚᱢᱟ, ᱟᱫᱚ ᱤᱧ ᱫᱚᱧ ᱩᱴᱷᱟᱹᱜᱼᱟ᱾ ᱟᱨ ᱱᱤᱛᱚᱜ ᱦᱚᱸ ᱱᱚᱜᱼᱚ ᱱᱚᱝᱠᱟ ᱜᱷᱟᱹᱭᱟᱹᱞ ᱜᱷᱟᱹᱯᱩᱞᱮᱢ ᱩᱭᱩ ᱟᱠᱟᱱ ᱫᱚ, ᱱᱩᱭ ᱧᱮᱞᱮ ᱠᱟᱱᱟ ᱯᱮ, ᱱᱩᱭ ᱵᱮᱥ ᱞᱮᱠᱟ ᱨᱟᱵᱟᱝᱮᱜᱼᱟ ᱛᱟᱵᱚ ᱱᱩᱭ᱾ ᱟᱨ ᱱᱚᱜᱼᱚ ᱱᱚᱝᱠᱟ ᱱᱟᱦᱟᱜ, ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ, ᱪᱟᱫᱚᱨ ᱠᱚ ᱪᱮᱫ ᱠᱚ ᱟᱹᱰᱤ ᱜᱟᱱ ᱧᱩᱛᱩᱢ ᱦᱚᱸ ᱵᱟᱹᱧ ᱞᱟᱹᱭ ᱜᱟᱱ ᱫᱟᱲᱮᱭᱟᱜ ᱠᱟᱱ ᱛᱟᱢᱟ᱾ ᱡᱮ ᱱᱟᱦᱟᱜ ᱮ ᱪᱟᱞᱟᱜᱼᱟ᱾ ᱚᱠᱟᱛᱮᱢ ᱪᱟᱞᱟᱜᱼᱟ? ᱞᱩᱜᱽᱲᱤ ᱥᱟᱯᱷᱟ᱾ ᱞᱩᱜᱽᱲᱤ ᱥᱟᱯᱷᱟ ᱛᱟᱵᱚ ᱤᱧ ᱦᱚᱸᱧ ᱦᱤᱲᱤᱧ ᱜᱮᱭᱟ᱾ ᱱᱚᱣᱟ ᱱᱤᱛᱚᱜ ᱫᱮᱠᱷᱟᱣ ᱟᱵᱚᱱ ᱠᱟᱱᱟ, ᱟᱨᱦᱚᱸᱧ ᱦᱤᱲᱤᱧ ᱜᱮᱭᱟ ᱛᱟᱵᱚ᱾ ᱟᱨ ᱵᱟᱫ ᱵᱟᱹᱠᱤ ᱫᱚ ᱱᱟᱦᱟᱜ ᱛᱟᱵᱚ ᱟᱡ ᱱᱟᱦᱟᱜ ᱵᱮᱱᱟᱜ ᱧᱮᱞᱟᱢ, ᱧᱮᱞᱟᱢ᱾ ᱥᱟᱯᱷᱟᱧ ᱪᱟᱞᱟᱜᱼᱟ, ᱱᱤᱛᱚᱜ ᱥᱮᱛᱟᱜ ᱨᱤᱧ ᱪᱟᱞᱟᱜᱼᱟ, ᱫᱷᱤᱱᱟᱹᱝ ᱟᱹᱭᱩᱵ ᱤᱧ ᱦᱤᱡᱩᱜᱼᱟ᱾ ᱩᱱᱟᱹᱜ ᱥᱟᱺᱜᱤᱧ ᱫᱚ, ᱱᱚᱰᱮ ᱢᱟ ᱫᱟᱜ ᱦᱚᱸ ᱟᱹᱰᱤ ᱠᱚᱥᱴᱚ ᱜᱮᱭᱟ᱾ ᱠᱷᱟᱹᱞᱤ ᱧᱩᱛᱩᱢ ᱡᱚᱲᱤᱭᱟᱹ ᱟᱹᱛᱩ ᱨᱤᱧ ᱡᱟᱶᱟᱭ ᱠᱟᱱᱟ, ᱵᱟᱵᱟ ᱨᱮ ᱠᱚᱥᱴᱚ ᱫᱟᱜ᱾ ᱱᱚᱰᱮ ᱠᱷᱟᱹᱞᱤ ᱯᱮᱲᱟ ᱦᱤᱨᱤ ᱞᱮᱠᱟ ᱪᱟᱞᱟᱜ ᱢᱮ, ᱩᱢᱩᱜ ᱦᱚᱸ, ᱞᱩᱜᱽᱲᱤ ᱥᱟᱯᱷᱟ ᱦᱚᱸ᱾ ᱮᱱᱠᱷᱟᱱ ᱢᱟ ᱟᱹᱰᱤ ᱢᱩᱥᱠᱤᱞ ᱜᱮ ᱵᱩᱡᱷᱟᱹᱜ ᱠᱟᱱᱟ, ᱢᱟᱱᱮ ᱛᱤᱱᱨᱮ ᱥᱟᱯᱷᱟ ᱟᱹᱜᱩᱭᱟ ᱟᱨ ᱵᱷᱤᱰᱤᱭᱳ ᱵᱮᱱᱟᱣ ᱟᱵᱚᱱᱟ᱾ ᱟᱪᱪᱷᱟ, ᱴᱷᱤᱠ ᱜᱮᱭᱟ, ᱡᱟᱦᱟᱱᱟᱜ ᱜᱮ ᱱᱟᱦᱟᱜ ᱵᱮᱱᱟᱣ ᱠᱟᱛᱮ ᱱᱟᱦᱟᱜ ᱧᱮᱞ ᱦᱚᱪᱚ ᱵᱚᱱᱟ᱾ ᱛᱟᱵᱚᱱ ᱞᱩᱜᱽᱲᱤ ᱥᱟᱯᱷᱟ ᱠᱷᱚᱱ ᱫᱩᱧ ᱦᱮᱡ ᱮᱱᱟ, ᱟᱨ ᱱᱤᱛᱚᱜ ᱫᱚ ᱱᱚᱜᱼᱚ ᱱᱚᱝᱠᱟ ᱞᱩᱜᱽᱲᱤ ᱠᱚᱧ ᱛᱟᱥᱮ ᱠᱟᱜᱼᱟ᱾ ᱚᱱᱠᱟ ᱛᱟᱥᱮ ᱠᱟᱜᱼᱟ ᱞᱩᱜᱽᱲᱤ ᱠᱚ ᱱᱚᱜᱼᱚᱭ ᱥᱟᱯᱷᱟ ᱟᱹᱜᱩ ᱠᱟᱛᱮ᱾ ᱟᱨ ᱱᱤᱛᱚᱜ ᱫᱚ ᱛᱟᱵᱚ ᱞᱩᱜᱽᱲᱤ ᱦᱟᱹᱨᱤᱧ ᱪᱟᱞᱟᱜ ᱞᱟᱹᱜᱤᱫ ᱯᱩᱠᱷᱨᱤ ᱟᱲᱮ, ᱯᱩᱠᱷᱨᱤ ᱟᱲᱮ ᱨᱤᱧ ᱛᱟᱥᱮ ᱦᱚᱴᱚ ᱠᱟᱜᱼᱟ᱾ ᱟᱨ ᱯᱩᱠᱷᱨᱤ ᱟᱲᱮ ᱨᱮ ᱞᱩᱜᱽᱲᱤ ᱥᱟᱯᱷᱟ ᱫᱚ ᱚᱠᱚᱭ ᱦᱚᱸ ᱵᱟᱹᱧ ᱫᱮᱠᱷᱟᱣ ᱫᱟᱲᱮᱭᱟᱫ ᱯᱮᱭᱟ ᱚᱸᱰᱮ, ᱪᱮᱫᱟᱜ ᱥᱮ ᱜᱟᱱᱚᱜ ᱵᱟᱝ ᱜᱟᱱᱚᱜ ᱠᱚ ᱩᱢᱩᱜᱼᱟ᱾ ᱠᱩᱲᱤ ᱦᱚᱯᱚᱱ ᱩᱢᱩᱜ ᱢᱟᱵᱚᱱ ᱵᱟᱲᱟᱭ ᱜᱮᱭᱟ, ᱠᱩᱲᱤ ᱦᱚᱯᱚᱱ ᱦᱟᱸᱜ ᱡᱟᱦᱟᱸᱭ ᱵᱚᱱ ᱧᱮᱞᱮᱜᱼᱟ ᱱᱚᱣᱟ ᱵᱷᱤᱰᱤᱭᱳ, ᱟᱨ ᱠᱚᱲᱟ ᱦᱚᱯᱚᱱ ᱠᱚᱢᱟ ᱚᱱᱟ ᱢᱟ ᱵᱟᱲᱟᱭ ᱠᱚᱨᱟ ᱠᱟᱛᱷᱟ, ᱩᱱᱠᱩ ᱢᱟ ᱚᱱᱠᱟᱱᱟᱜ ᱠᱚᱜᱮ ᱠᱚ ᱠᱩᱥᱤᱭᱟᱜᱼᱟ᱾ ᱛᱚ ᱚᱸᱰᱮ ᱫᱚ ᱵᱟᱹᱧ ᱫᱮᱠᱷᱟᱣᱟᱫ ᱯᱮᱭᱟ᱾ ᱟᱫᱚ ᱱᱤᱛᱚᱜ ᱞᱩᱜᱽᱲᱤ ᱦᱟᱹᱨᱤᱧ ᱪᱟᱞᱟᱜ ᱞᱟᱹᱜᱤᱫ, ᱞᱩᱜᱽᱲᱤ ᱦᱟᱹᱨ ᱫᱚᱧ ᱧᱮᱞᱟ, ᱡᱩᱫᱤ ᱦᱚᱲ ᱠᱚ ᱵᱟᱠᱚ ᱩᱢᱩᱜ ᱠᱟᱱ ᱠᱷᱟᱱ ᱤᱧ ᱫᱮᱠᱷᱟᱣ ᱟᱯᱮᱭᱟ, ᱟᱨ ᱡᱩᱫᱤ ᱠᱚ ᱩᱢᱩᱜ ᱠᱟᱱ ᱜᱮᱭᱟ ᱮᱱᱠᱷᱟᱱ ᱫᱚ ᱱᱟᱦᱟᱜ ᱵᱟᱹᱧ ᱫᱮᱠᱷᱟᱣ ᱫᱟᱲᱮᱭᱟᱯᱮᱭᱟ᱾ ᱱᱚᱝᱠᱟ ᱯᱩᱠᱷᱨᱤ ᱟᱲᱮ ᱞᱮ ᱪᱟᱞᱟᱜ ᱠᱟᱱᱟ ᱡᱚᱴᱟᱣ ᱠᱟᱛᱮ, ᱫᱟᱹᱭ ᱢᱤᱫᱴᱟᱝ, ᱢᱟᱹᱭ ᱢᱤᱫᱴᱟᱝ, ᱟᱨ ᱱᱚᱜᱼᱚ ᱱᱚᱝᱠᱟ ᱛᱮᱞᱮ ᱪᱟᱞᱟᱜ ᱠᱟᱱᱟ᱾ ᱱᱚᱜᱼᱚᱭ ᱦᱚᱨ ᱦᱚᱨ ᱛᱮ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱩᱭ ᱫᱚ ᱦᱚᱯᱚᱱ ᱢᱟᱹᱭ, ᱱᱩᱭ ᱡᱚᱴᱟᱣ ᱠᱟᱛᱮ ᱞᱮ ᱪᱟᱞᱟᱜ ᱠᱟᱱᱟ᱾ ᱟᱫᱚ ᱡᱚᱛᱚ ᱦᱚᱲ ᱛᱮᱞᱮ ᱛᱟᱥᱮ ᱠᱟᱜᱼᱟ ᱥᱮ, ᱡᱚᱛᱚ ᱦᱚᱲ ᱞᱮ ᱥᱟᱯᱷᱟ ᱠᱟᱛᱮ ᱞᱮ ᱛᱟᱥᱮ ᱠᱟᱜᱼᱟ᱾ ᱟᱫᱚ ᱞᱮ ᱪᱟᱞᱟᱜ ᱠᱟᱱᱟ, ᱦᱟᱹᱨ ᱟᱹᱜᱩᱭᱟ ᱱᱟᱦᱟᱜ ᱞᱮ ᱱᱤᱛᱚᱜ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱟᱞᱮ ᱥᱮᱫ ᱨᱮ ᱥᱟᱠᱨᱟᱛ ᱞᱮ ᱥᱮᱴᱮᱨ ᱦᱩᱭ ᱠᱟᱜᱼᱟ, ᱠᱩᱢᱵᱟᱹ ᱠᱚ ᱵᱮᱱᱟᱣ ᱠᱟᱜᱼᱟ, ᱚᱱᱠᱟ ᱞᱩᱜᱽᱲᱤ ᱞᱮ ᱛᱟᱥᱮ ᱠᱟᱜᱼᱟ᱾ ᱱᱚᱜᱼᱚ ᱱᱚᱝᱠᱟ, ᱦᱟᱱᱮ ᱦᱟᱱᱛᱮ ᱨᱮ, ᱚᱱᱛᱮ ᱨᱤᱧ ᱛᱟᱥᱮ ᱠᱟᱜ ᱛᱟᱵᱚᱱᱟ ᱤᱧ ᱫᱚ ᱚᱱᱛᱮ ᱨᱮ᱾ ᱤᱧ ᱫᱚ ᱱᱚᱜᱼᱚᱭ ᱰᱤᱸᱰᱷᱟᱹᱲᱤ ᱡᱟᱝ ᱛᱤ, ᱱᱚᱜᱼᱚᱭ, ᱱᱚᱜᱼᱚᱭ, ᱦᱳᱭ, ᱦᱳᱭ, ᱦᱳᱭ᱾ ᱢᱤᱫᱴᱤᱡ ᱫᱚ ᱧᱩᱨᱮᱱ ᱛᱤᱧᱟ᱾ ᱱᱤᱛᱚᱜ ᱫᱚ ᱠᱷᱟᱱᱛᱟ ᱞᱤᱧ ᱦᱟᱹᱨᱮᱜᱼᱟ, ᱚᱱᱠᱟᱭ ᱢᱮ᱾ ᱱᱤᱛᱚᱜ ᱫᱚ ᱠᱷᱟᱱᱛᱟ ᱞᱤᱧ ᱦᱟᱹᱨᱮᱜᱼᱟ, ᱟᱫᱚ ᱦᱟᱸᱜ ᱞᱤᱧ ᱩᱴᱷᱟᱹᱜᱼᱟ᱾ ᱱᱚᱝᱠᱟ ᱠᱚ ᱯᱟᱪᱚ ᱠᱟᱜᱼᱟ ᱯᱩᱠᱷᱨᱤ ᱟᱲᱮ ᱨᱮ ᱱᱚᱜᱼᱚᱭ᱾ ᱱᱚᱜᱼᱚᱭ ᱱᱚᱰᱮ ᱞᱩᱜᱽᱲᱤ ᱛᱟᱞᱮ ᱱᱚᱜᱼᱚᱭ ᱞᱮ ᱦᱟᱹᱨ ᱯᱩᱸᱡᱤ ᱠᱮᱜᱼᱟ᱾ ᱟᱨ ᱟᱹᱠᱤᱱ ᱦᱚᱸᱠᱤᱱ ᱦᱟᱹᱨ ᱯᱩᱸᱡᱤ ᱠᱮᱜᱼᱟ᱾ ᱪᱮᱫ ᱞᱮᱠᱟ ᱤᱥᱤᱲᱤᱜᱼᱟ᱾ ᱦᱟᱭ, ᱦᱟᱭ, ᱵᱟᱭ ᱵᱟᱭ᱾ ᱴᱟᱴᱟ, ᱵᱟᱭ ᱵᱟᱭ, ᱜᱩᱰ ᱵᱟᱭ᱾ ᱱᱩᱭ ᱫᱚ ᱱᱚᱜᱼᱚ ᱱᱚᱝᱠᱟᱭ ᱫᱤᱯᱤᱞ ᱠᱟᱜᱼᱟ᱾ ᱟᱨ ᱩᱱᱤ ᱱᱚᱜᱼᱚ ᱱᱚᱝᱠᱟᱭ ᱦᱚᱵᱚᱨ ᱠᱟᱜᱼᱟᱭ, ᱫᱤᱯᱤᱞ ᱠᱟᱜᱼᱟᱭ᱾ ᱟᱨ ᱤᱧ ᱫᱚ ᱱᱚᱜᱼᱚ ᱱᱚᱝᱠᱟᱧ ᱦᱚᱵᱚᱨ ᱠᱟᱜ ᱛᱟᱵᱚᱱᱟ, ᱱᱚᱜᱼᱚᱭ ᱤᱧ ᱯᱮ ᱧᱮᱞ ᱫᱟᱲᱮᱭᱟᱹᱧ ᱠᱟᱱ ᱜᱮᱭᱟ᱾ ᱟᱨ ᱛᱮᱦᱮᱧᱟᱜ ᱵᱷᱤᱰᱤᱭᱳ ᱚᱠᱚᱭ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱤᱦᱟᱹᱛᱤ ᱠᱚᱢᱮᱱᱴ, ᱥᱮᱭᱟᱨ, ᱥᱟᱵᱥᱠᱨᱟᱭᱤᱵᱽ ᱠᱟᱜ ᱯᱮ ᱛᱟᱵᱚᱱ᱾ ᱟᱨ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱧᱟᱯᱟᱢ ᱟᱵᱚ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱢᱟ ᱛᱚᱵᱮ ᱠᱷᱟᱱ ᱢᱩᱪᱟᱹᱫ ᱨᱮ ᱡᱚᱛᱚ ᱠᱚᱜᱮ ᱡᱚᱦᱟᱨ᱾ ᱠᱷᱟᱱᱛᱟᱧ ᱦᱚᱵᱚᱨ ᱟᱠᱟᱜᱼᱟ᱾